ᱥᱮᱛᱟᱜ 3 ᱵᱟᱡᱮ᱾ ᱜᱟᱯᱟ ᱩᱱᱤ ᱢᱤᱫᱴᱮᱡ ᱠᱟᱹᱢᱤ ᱮᱢ ᱠᱟᱛᱮ ᱥᱮᱛᱟᱜ ᱨᱮ ᱢᱤᱫᱴᱮᱱ ᱜᱟᱯᱟ ᱫᱟᱜ ᱢᱮᱱᱟᱜᱼᱟ᱾ ᱟᱫᱚ ᱩᱱᱤ ᱜᱮ ᱮᱢ ᱠᱟᱫᱮᱭᱟ, ᱪᱮᱠᱟᱛᱮ ᱠᱚᱲᱟ ᱜᱤᱫᱽᱨᱟᱹ ᱫᱚ ᱵᱟᱝ ᱠᱟᱱᱟ, ᱥᱚᱵ ᱫᱟᱭᱤᱛᱛᱚ ᱛᱟᱦᱮᱸ ᱞᱟᱹᱠᱛᱤ ᱠᱟᱱᱟ᱾ ᱦᱮᱸ, ᱴᱷᱤᱠ ᱟᱪᱷᱮ᱾ ᱫᱩᱲᱩᱵ ᱠᱚ ᱦᱤᱥᱟᱹᱵ ᱛᱮ ᱫᱩᱲᱩᱵ ᱠᱚ ᱦᱤᱥᱟᱹᱵ ᱛᱮ᱾ ᱱᱚᱣᱟ ᱥᱮ ᱵᱟᱯᱮ? ᱤᱧᱟᱹᱜ ᱢᱳᱵᱟᱭᱤᱞ ᱱᱚᱢᱵᱚᱨ ᱛᱤᱧ, ᱤᱧᱟᱹᱜ ᱢᱳᱵᱟᱭᱤᱞ ᱱᱚᱢᱵᱚᱨ ᱠᱷᱟᱡ ᱜᱚᱱᱰᱚᱜᱳᱞ᱾ ᱤᱧᱟᱹᱜ ᱢᱳᱵᱟᱭᱤᱞ ᱱᱚᱢᱵᱚᱨ ᱛᱤᱧ᱾